ᱪᱟᱦᱮ ᱟᱯᱮ ᱫᱚ ᱵᱟᱝᱜᱟᱞ ᱨᱮᱱ ᱯᱮ ᱛᱟᱦᱮᱱ, ᱪᱟᱦᱮ ᱟᱥᱟᱢ ᱨᱮᱱ ᱯᱮ ᱛᱟᱦᱮᱱ, ᱪᱟᱦᱮ ᱩᱲᱤᱥᱥᱟ ᱨᱮᱱ ᱯᱮ ᱛᱟᱦᱮᱱ, ᱴᱷᱤᱠ ᱜᱮᱭᱟ᱾ ᱢᱤᱫᱴᱟᱝ ᱠᱟᱛᱷᱟᱧ ᱞᱟᱹᱭ ᱟᱯᱮ ᱞᱟᱹᱜᱤᱫ ᱛᱚᱵᱮ᱾ ᱛᱚ ᱡᱮᱭᱥᱮ ᱠᱤ ᱵᱟᱲᱟᱭ ᱜᱮᱭᱟ ᱯᱮ, ᱠᱩᱪ ᱭᱩᱴᱤᱭᱩᱵᱟᱨ ᱡᱟᱦᱟᱸᱭ ᱠᱟᱱᱟ ᱠᱚ ᱥᱟᱱᱛᱷᱟᱞᱤ ᱨᱮ, ᱯᱤᱪᱷᱞᱮ 1-1.5 ᱥᱟᱞ ᱯᱟᱦᱞᱮ ᱨᱮ ᱩᱱᱠᱩ ᱠᱷᱤᱞᱟᱯ ᱨᱮ ᱢᱤᱫ ᱵᱟᱨ ᱠᱟᱛᱷᱟᱧ ᱨᱚᱲ ᱞᱮᱫᱟ ᱤᱧ ᱠᱤ ᱥᱳᱥᱟᱞ ᱢᱤᱰᱤᱭᱟ ᱨᱮ ᱩᱱᱠᱩ ᱦᱚᱲ ᱟᱹᱰᱤ ᱟᱸᱴ ᱦᱮᱴ ᱥᱯᱤᱪ ᱠᱚ ᱮᱢ ᱮᱫᱟ, ᱢᱚᱛᱞᱚᱵ ᱥᱟᱱᱛᱷᱟᱞ ᱠᱩᱲᱤ ᱜᱤᱫᱽᱨᱟᱹ ᱞᱟᱹᱜᱤᱫ, ᱴᱷᱤᱠ ᱜᱮᱭᱟ᱾ ᱛᱚ ᱢᱤᱫ ᱵᱟᱨ ᱦᱚᱲ ᱴᱷᱮᱱ ᱱᱚᱣᱟ ᱡᱤᱱᱤᱥ ᱞᱟᱹᱜᱤᱫ ᱤᱧ ᱥᱤᱠᱟᱭᱚᱛ ᱞᱮᱫᱟ ᱠᱤ ᱱᱩᱠᱩ ᱠᱚᱲᱟ ᱜᱤᱫᱽᱨᱟᱹ ᱠᱷᱤᱞᱟᱯ ᱨᱮ ᱮᱠᱥᱮᱱ ᱦᱟᱛᱟᱣ ᱞᱮᱠ ᱠᱟᱱᱟ᱾ ᱡᱮᱭᱥᱮ ᱧᱩᱛᱩᱢᱤᱧ ᱧᱟᱢᱟ, ST ᱜᱟᱭ ᱦᱩᱭᱱᱟ ᱥᱮ ᱞᱩᱲᱩ ᱜᱟᱭ, ᱚᱱᱠᱟᱱ ᱠᱚ ᱡᱟᱦᱟᱸᱭ ᱦᱚᱲ ᱟᱹᱰᱤ ᱟᱸᱴ, ᱠᱷᱟᱥ ᱠᱟᱨᱛᱮ ᱥᱟᱱᱛᱷᱟᱞ ᱠᱩᱲᱤ ᱜᱤᱫᱽᱨᱟᱹ ᱞᱟᱹᱜᱤᱫ ᱟᱹᱰᱤ ᱵᱟᱹᱲᱤᱡ ᱠᱚ ᱠᱚᱢᱮᱱᱴ ᱮᱫ ᱠᱟᱱ ᱛᱟᱦᱮᱱᱟ᱾ ᱛᱚ ᱟᱯᱮ ᱱᱚᱣᱟ ᱡᱤᱱᱤᱥ ᱤᱧ ᱵᱟᱰᱟᱭ ᱦᱚᱪᱚᱭᱮᱫ ᱯᱮᱭᱟ ᱡᱮ ᱵᱚᱞᱮ ᱱᱩᱠᱤᱱ ᱡᱟᱦᱟᱸᱭ ᱵᱟᱨᱭᱟ ᱦᱚᱲ ᱠᱟᱱᱟ ᱠᱤᱱ, ᱭᱩᱴᱤᱭᱩᱵᱟᱨ ᱡᱟᱦᱟᱸᱭ ᱠᱟᱱᱟ ᱠᱤᱱ ᱵᱟᱨᱭᱟ, ᱩᱱᱠᱤᱱᱟᱜ ᱵᱟᱱᱟ ᱦᱚᱲᱟᱜ ᱭᱩᱴᱤᱭᱩᱵ ᱪᱮᱱᱮᱞ ᱡᱟᱦᱟᱸ ᱨᱮ ᱟᱭᱢᱟ ᱟᱭᱢᱟ ᱥᱟᱵᱥᱠᱨᱟᱭᱵᱟᱨ ᱠᱚ ᱛᱟᱦᱮᱸ ᱠᱟᱱᱟ, ᱰᱤᱞᱤᱴ ᱮᱱ ᱛᱟᱹᱠᱤᱱᱟ᱾ ᱱᱤᱥᱪᱤᱛ ᱨᱩᱯ ᱛᱮ ᱟᱭᱢᱟ ᱦᱚᱲ ᱩᱱᱠᱤᱱ ᱠᱷᱤᱞᱟᱯ ᱨᱮᱠᱚ ᱠᱚᱢᱯᱞᱮᱱ ᱞᱮᱫᱟ ᱥᱮ ᱯᱨᱚᱥᱟᱥᱚᱱᱤᱠ ᱞᱮᱵᱮᱞ ᱨᱮᱦᱚᱸ ᱩᱱᱠᱤᱱ ᱠᱷᱤᱞᱟᱯ ᱠᱚ ᱠᱚᱢᱯᱞᱮᱱ ᱞᱮᱫᱟ᱾ ᱛᱚ ᱡᱟᱦᱟᱸᱭ ᱜᱮ ᱦᱚᱲ ᱟᱹᱫᱤᱵᱟᱹᱥᱤ ᱠᱚᱲᱟ ᱜᱤᱫᱽᱨᱟᱹ, ᱟᱜᱟᱨ ᱯᱮ ᱥᱚᱪᱟᱣ ᱫᱟ ᱵᱚᱞᱮ ᱥᱟᱱᱛᱷᱟᱞ ᱠᱩᱲᱤ ᱜᱤᱫᱽᱨᱟᱹ ᱟᱹᱠᱷᱨᱤᱧ ᱠᱟᱛᱮ ᱟᱯᱮᱭᱟᱜ ᱭᱩᱴᱤᱭᱩᱵ ᱪᱮᱱᱮᱞ ᱪᱟᱞᱟᱜ ᱛᱟᱯᱮᱭᱟ, ᱛᱚ ᱵᱟᱝ ᱪᱟᱞᱟᱜ ᱛᱟᱯᱮᱭᱟ᱾ ᱛᱚ ᱤᱱᱟᱹᱛᱮ ᱩᱱᱠᱤᱱ ᱵᱟᱨ ᱦᱚᱲᱟᱜ ᱩᱫᱟᱦᱚᱨᱚᱱ ᱞᱟᱹᱭᱛᱮ ᱧᱮᱞ ᱠᱟᱛᱮ ᱯᱮ ᱟᱱᱫᱟᱡᱟ ᱫᱟᱲᱮᱭᱟᱜᱼᱟ ᱵᱚᱞᱮ ᱠᱩᱲᱤ ᱜᱤᱫᱽᱨᱟᱹ ᱮᱜᱮᱨ ᱮᱜᱮᱨ ᱛᱮ ᱩᱱᱠᱩ ᱵᱟᱞᱟᱛᱠᱟᱨ ᱨᱮᱭᱟᱜ ᱫᱷᱟᱢᱠᱤ ᱮᱢ ᱮᱢ ᱛᱮᱫᱚ, ᱵᱟᱞᱮ ᱪᱟᱞᱟᱣ ᱦᱚᱪᱚ ᱛᱟᱯᱮᱭᱟ᱾ ᱮᱠᱮᱱ ᱤᱧ ᱢᱚᱛᱚᱡ ᱫᱚ ᱵᱟᱝ, ᱟᱭᱢᱟ ᱦᱚᱲ ᱟᱹᱫᱤᱵᱟᱹᱥᱤ ᱥᱚᱢᱟᱡᱽ ᱠᱷᱚᱡ ᱱᱩᱠᱩᱣᱟᱜ ᱢᱮᱱ ᱠᱟᱱᱟ ᱡᱮ ᱵᱚᱞᱮ ᱱᱚᱝᱠᱟᱱᱟᱜ ᱜᱟᱞᱢᱟᱨᱟᱣ ᱵᱟᱝ ᱦᱩᱭᱩᱜ ᱞᱮᱠ ᱠᱟᱱᱟ ᱟᱨ ᱵᱟᱝ ᱯᱟᱥᱱᱟᱜ ᱞᱮᱠ ᱠᱟᱱᱟ᱾ ᱛᱚ ᱵᱟᱠᱤ ᱱᱤᱛᱚᱜ ᱡᱚ ᱵᱷᱤ ᱦᱚᱲ ᱟᱨᱦᱚᱸ ᱱᱟᱣᱟᱱ ᱠᱚ ᱡᱟᱦᱟᱸᱭ ᱯᱮ ᱫᱷᱩᱨᱟᱹᱣ ᱠᱟᱱᱟ, ᱵᱚᱞᱮ ᱠᱩᱲᱤ ᱜᱤᱫᱽᱨᱟᱹ ᱫᱷᱟᱢᱠᱟᱣ ᱫᱷᱟᱢᱠᱟᱣ ᱛᱮ, ᱮᱜᱮᱨ ᱮᱜᱮᱨ ᱛᱮ ᱟᱞᱮ ᱤᱭᱩᱴᱤᱭᱩᱵ ᱨᱮ ᱧᱩᱛᱩᱢ ᱞᱮ ᱠᱟᱢᱟᱣᱟ, ᱛᱚ ᱟᱯᱮ ᱦᱚᱸ ᱱᱚᱣᱟ ᱪᱮᱛᱟᱣᱱᱤ ᱞᱮ ᱮᱢᱟᱣᱟᱯᱮ ᱠᱟᱱᱟ ᱠᱤ ᱵᱚᱞᱮ ᱚᱱᱠᱟ ᱫᱚ ᱵᱟᱹᱜᱤᱭ ᱯᱮ, ᱟᱞᱚᱯᱮ ᱪᱤᱠᱟᱹᱭᱟ᱾ ᱵᱟᱠᱷᱟᱡ ᱟᱯᱮᱭᱟᱜ ᱪᱮᱱᱮᱞ ᱡᱟᱦᱟᱱᱟᱜ ᱢᱮᱱ ᱠᱟᱛᱮ ᱟᱯᱮ ᱚᱱᱟᱨᱮ ᱠᱮᱨᱤᱭᱟᱨ ᱵᱮᱱᱟᱣ ᱯᱮ ᱢᱮᱱᱫᱟ, ᱪᱟᱵᱟᱜ ᱛᱟᱯᱮᱭᱟ, ᱴᱷᱤᱠ ᱜᱮᱭᱟ? ᱛᱚ ᱤᱧ ᱥᱮᱫ ᱫᱚ ᱱᱤᱭᱟᱹ ᱜᱮ ᱢᱮᱱ ᱨᱮᱭᱟᱜ ᱛᱟᱦᱮᱸ ᱠᱟᱱ ᱛᱤᱧᱟᱹ ᱠᱤ ᱚᱱᱠᱟ ᱫᱚ ᱟᱞᱚᱯᱮ ᱠᱟᱹᱢᱤᱭᱟ᱾ ᱟᱨ ᱢᱚᱡᱽ ᱛᱮᱜᱮᱧ ᱢᱮᱛᱟᱣᱟᱯᱮ ᱠᱟᱱᱟ, ᱟᱞᱚᱯᱮ ᱠᱟᱹᱢᱤᱭᱟ᱾ ᱱᱤᱭᱟᱹ ᱵᱟᱨ ᱦᱚᱲᱟᱜ ᱩᱫᱟᱦᱚᱨᱚᱱ ᱫᱚᱯᱮ ᱧᱮᱞ ᱠᱮᱫᱟ ᱛᱚ, ᱵᱚᱞᱮ ᱩᱱᱠᱤᱱᱟᱜ ᱪᱮᱱᱮᱞ ᱵᱟᱱᱟ ᱦᱚᱲᱟᱜ ᱰᱤᱞᱤᱴ ᱮᱱ ᱛᱟᱹᱠᱤᱱᱟ᱾ ᱛᱚ ᱚᱱᱠᱟᱜᱮ ᱱᱮᱠᱥᱴ ᱡᱟᱦᱟᱸᱭ ᱜᱮ ᱦᱮᱴ ᱥᱯᱤᱪ ᱯᱮ ᱮᱢ ᱮᱫᱟ, ᱟᱯᱮᱭᱟᱜ ᱦᱚᱸ ᱰᱤᱞᱤᱴᱚᱜ ᱛᱟᱯᱮᱭᱟ᱾ ᱚᱱᱟ ᱫᱚ ᱟᱞᱚᱯᱮ ᱢᱮᱱᱟ ᱵᱚᱞᱮ ᱚᱠᱚᱨ ᱚᱠᱚᱭ ᱟᱞᱮᱭᱟᱜ ᱪᱮᱫ ᱦᱚᱸᱠᱚ ᱪᱤᱠᱟ ᱫᱟᱲᱮᱭᱟᱛᱟᱞᱮ ᱠᱟᱱᱟ, ᱴᱷᱤᱠ ᱜᱮᱭᱟ? ᱟᱭᱢᱟ ᱫᱤᱱ ᱨᱮ ᱩᱱᱠᱤᱱ ᱠᱚᱲᱟ ᱜᱤᱫᱽᱨᱟᱹ ᱠᱷᱤᱞᱟᱯ ᱨᱮ ᱤᱧ ᱟᱭᱢᱟ ᱦᱚᱲ ᱴᱷᱮᱱ ᱤᱧ ᱥᱤᱠᱟᱭᱚᱛ ᱞᱮᱫᱟ, ᱴᱷᱤᱠ ᱜᱮᱭᱟ? ᱞᱮᱠᱤᱱ ᱰᱤᱞᱤᱴ ᱮᱱ ᱛᱟᱹᱠᱤᱱᱟ᱾ ᱛᱚ ᱚᱱᱠᱟᱜᱮ ᱡᱟᱦᱟᱸᱭ ᱦᱚᱲ ᱟᱹᱰᱤ ᱛᱟᱹᱯᱤᱥ ᱛᱮ, ᱫᱚᱱ ᱫᱚᱱ ᱛᱮ, ᱠᱩᱛᱷᱟᱹᱣ ᱠᱩᱛᱷᱟᱹᱣ ᱛᱮ ᱠᱩᱲᱤ ᱜᱤᱫᱽᱨᱟᱹ ᱮᱜᱮᱨ ᱮᱜᱮᱨ ᱯᱮ ᱥᱚᱪᱟᱣᱮᱫ ᱠᱟᱱ ᱠᱷᱟᱡ, ᱛᱚ ᱟᱯᱮᱭᱟᱜ ᱪᱮᱱᱮᱞ ᱦᱚᱸ ᱰᱤᱞᱤᱴᱚᱜ ᱛᱟᱯᱮᱭᱟ, ᱴᱷᱤᱠ ᱜᱮᱭᱟ? ᱪᱟᱦᱮ ᱟᱯᱮ ᱫᱚ ᱵᱟᱝᱜᱟᱞ ᱨᱮᱱ ᱯᱮ ᱛᱟᱦᱮᱱ, ᱪᱟᱦᱮ ᱟᱥᱟᱢ ᱨᱮᱱ ᱯᱮ ᱛᱟᱦᱮᱱ, ᱪᱟᱦᱮ ᱩᱲᱤᱥᱥᱟ ᱨᱮᱱ ᱯᱮ ᱛᱟᱦᱮᱱ, ᱟᱞᱚᱯᱮ ᱥᱚᱪᱟᱣᱟ ᱡᱮ ᱵᱚᱞᱮ ᱟᱵᱚ ᱫᱚ ᱵᱟᱝᱜᱟᱞ ᱨᱮ ᱢᱮᱱᱟᱜ ᱵᱚᱱ ᱠᱷᱟᱡ ᱫᱚ ᱱᱚᱰᱮ ᱡᱷᱟᱲᱠᱷᱚᱸᱰ ᱠᱷᱚᱡ ᱫᱚ ᱨᱚᱡᱽᱱᱤ ᱢᱩᱨᱢᱩ ᱫᱚ ᱪᱮᱫ ᱮ ᱪᱤᱠᱟ ᱫᱟᱲᱮᱭᱟᱵᱚᱱᱟ ᱱᱟᱦᱟᱜ᱾ ᱡᱟᱦᱟᱸᱭ ᱜᱮ ᱵᱟᱹᱲᱤᱡ ᱵᱮᱣᱦᱟᱨ ᱯᱮ ᱫᱚᱦᱚᱭᱮᱫᱟ ᱠᱩᱲᱤ ᱜᱤᱫᱽᱨᱟᱹ ᱥᱟᱶ, ᱛᱤᱦᱤᱧ ᱵᱟᱝᱠᱷᱟᱱ ᱜᱟᱯᱟ ᱢᱤᱫ ᱫᱤᱱ ᱫᱚ ᱚᱱᱟ ᱨᱮᱭᱟᱜ ᱫᱚ ᱵᱷᱩᱜᱽᱛᱟᱹᱣ ᱜᱮ ᱦᱩᱭᱩᱜ ᱛᱟᱯᱮᱭᱟ᱾ ᱟᱞᱚᱯᱮ ᱢᱮᱱᱟ ᱡᱮ ᱵᱚᱞᱮ ᱮᱥᱠᱟᱨ ᱜᱚᱜᱚ ᱦᱚᱲ ᱱᱩᱭ ᱪᱮᱫ ᱮ ᱪᱤᱠᱟ ᱫᱟᱲᱮᱭᱟᱜᱼᱟ, ᱪᱤᱠᱟ ᱞᱮᱭᱟᱭ, ᱚᱱᱠᱟ ᱠᱟᱛᱷᱟ ᱫᱚ ᱵᱟᱝ ᱠᱟᱱᱟ᱾ ᱥᱚᱢᱟᱡᱽ ᱵᱟᱨᱮᱛᱮ ᱤᱧᱟᱹᱜ ᱦᱩᱫᱤᱥ ᱡᱮ ᱢᱮᱱᱟᱜᱼᱟ, ᱮᱠᱮᱱ ᱤᱧᱟᱹᱜ ᱢᱚᱛᱚᱡ ᱫᱚ ᱵᱟᱹᱱᱩᱜᱼᱟ᱾ ᱱᱤᱛᱚᱜ ᱫᱚ ᱟᱭᱢᱟ ᱦᱚᱲ, ᱟᱭᱢᱟ, ᱮᱠᱮᱱ ᱜᱚᱜᱚ ᱦᱚᱲᱟᱜ ᱫᱚ ᱵᱟᱹᱧ ᱢᱮᱱᱫᱟ, ᱟᱭᱢᱟ ᱵᱟᱵᱟ ᱦᱚᱲ ᱦᱩᱫᱤᱥ ᱤᱧ ᱥᱟᱶ ᱢᱤᱞᱟᱹᱜ ᱠᱟᱱ ᱛᱟᱠᱚᱣᱟ ᱟᱨ ᱩᱱᱠᱩ ᱥᱟᱯᱳᱨᱴ ᱨᱮ ᱢᱮᱱᱟᱜ ᱠᱚᱣᱟ᱾ ᱚᱠᱚᱭ ᱦᱚᱸ ᱵᱟᱠᱚ ᱠᱩᱥᱤᱜ ᱠᱟᱱᱟ ᱡᱮ ᱵᱚᱞᱮ ᱟᱯᱮ ᱥᱚᱢᱟᱡᱽ ᱨᱮ ᱱᱩᱱᱟᱹᱜ ᱵᱟᱹᱲᱤᱡ ᱜᱟᱞᱢᱟᱨᱟᱣ ᱯᱮ ᱫᱚᱦᱚᱭᱟ, ᱠᱷᱩᱞᱮ ᱟᱢ, ᱥᱟᱨᱮ ᱟᱢ᱾ ᱟᱨ ᱟᱭᱢᱟ ᱜᱚᱜᱚ ᱦᱚᱲ ᱱᱤᱛᱚᱜ ᱯᱮ ᱧᱮᱞᱟ, ᱡᱤᱛᱱᱟ ᱡᱟᱫᱟ ᱠᱩᱲᱤ ᱜᱤᱫᱽᱨᱟᱹ ᱠᱷᱤᱞᱟᱯ ᱨᱮ ᱵᱟᱹᱲᱤᱡ ᱯᱮ ᱨᱚᱲ ᱮᱫᱟ, ᱟᱯᱮ ᱥᱚᱪᱟᱣ ᱫᱟᱯᱮ ᱱᱩᱠᱩ ᱞᱮ ᱨᱚᱲ ᱛᱷᱤᱨ ᱠᱚᱣᱟ, ᱚᱱᱠᱟ ᱫᱚ ᱵᱟᱝ ᱦᱩᱭᱩᱜᱼᱟ᱾ ᱧᱮᱞ ᱯᱮ, ᱟᱨ ᱡᱟᱹᱥᱛᱤ ᱠᱟᱭᱛᱮ ᱠᱩᱲᱤ ᱜᱤᱫᱽᱨᱟᱹ, ᱱᱟᱣᱟ ᱠᱩᱲᱤ ᱜᱤᱫᱽᱨᱟᱹ ᱠᱚ ᱨᱚᱲ ᱨᱩᱣᱟᱹᱲ ᱮᱫᱟ, ᱦᱮᱸ, ᱨᱚᱲ ᱫᱟᱲᱮᱭᱟᱜ ᱠᱟᱱᱟ᱾ ᱮᱠᱮᱱ ᱯᱟᱲᱦᱟᱣ ᱞᱮᱠᱷᱟ ᱠᱩᱲᱤ ᱜᱤᱫᱽᱨᱟᱹ ᱫᱚ ᱵᱟᱝ, ᱟᱱᱯᱟᱲ ᱜᱚᱜᱚ ᱦᱚᱲ ᱦᱚᱸᱠᱚ ᱨᱚᱲ ᱮᱫᱟ᱾ ᱛᱚ ᱡᱤᱛᱱᱟ ᱡᱟᱫᱟ ᱵᱟᱹᱲᱤᱡ ᱯᱮ ᱵᱮᱣᱦᱟᱨᱟ ᱵᱟᱝ, ᱱᱤᱛᱚᱜ ᱫᱚ ᱨᱩᱣᱟᱹᱲ ᱛᱮ ᱩᱱᱟᱹᱜ ᱟᱯᱮ ᱡᱚᱣᱟᱵ ᱯᱮ ᱧᱟᱢᱟ᱾ ᱮᱠᱮᱱ ᱥᱳᱥᱟᱞ ᱢᱤᱰᱤᱭᱟ ᱨᱮᱫᱚ ᱵᱟᱝ, ᱵᱟᱥᱛᱚᱵᱤᱠ ᱨᱮᱦᱚᱸ᱾ ᱟᱨ ᱥᱤᱨᱯ ᱪᱮᱱᱮᱞ ᱰᱤᱞᱤᱴ ᱨᱮᱭᱟᱜ ᱫᱚ ᱵᱟᱝ ᱠᱟᱱᱟ, ᱵᱷᱚᱵᱤᱥᱥᱚ ᱨᱮᱫᱚ ᱱᱤᱛᱚᱜ ᱫᱚ ᱱᱚᱣᱟ ᱦᱚᱸᱞᱮ ᱟᱞᱮ ᱞᱮ ᱯᱨᱚᱭᱟᱥᱟ ᱠᱤ ᱟᱯᱮ ᱠᱷᱤᱞᱟᱯ ᱨᱮ ᱡᱟᱦᱟᱸᱭ ᱜᱮ ᱱᱚᱝᱠᱟ ᱵᱟᱹᱲᱤᱡ ᱥᱴᱮᱴᱢᱮᱱᱴ ᱠᱩᱲᱤ ᱜᱤᱫᱽᱨᱟᱹᱣᱟᱜ ᱧᱩᱛᱩᱢ ᱧᱩᱢ ᱧᱩᱢ ᱠᱟᱛᱮ, ᱩᱱᱠᱩᱣᱟᱜ ᱯᱷᱳᱴᱳ ᱞᱟᱜᱟᱣ ᱞᱟᱜᱟᱣ ᱠᱟᱛᱮ ᱡᱟᱦᱟᱸᱭ ᱜᱮᱠᱚ ᱵᱮᱱᱟᱣ ᱫᱟᱠᱚ, ᱵᱷᱤᱰᱤᱭᱳ ᱠᱚᱠᱚ ᱵᱮᱱᱟᱣ ᱫᱟ, ᱟᱨ ᱢᱤᱫᱴᱟᱝ ᱱᱟᱯᱷᱨᱟᱛ, ᱠᱩᱲᱤ ᱜᱤᱫᱽᱨᱟᱹ ᱞᱟᱹᱜᱤᱫ ᱢᱤᱫᱴᱟᱝ ᱱᱟᱯᱷᱨᱟᱛ ᱨᱮᱭᱟᱜ ᱡᱮ ᱢᱟᱦᱚᱞ ᱠᱚ ᱵᱮᱱᱟᱣ ᱫᱟ, ᱩᱱᱠᱩ ᱠᱷᱤᱞᱟᱯ ᱨᱮ ᱠᱟᱱᱩᱱᱤ ᱠᱟᱨᱣᱟᱭ ᱨᱮᱭᱟᱜ ᱦᱚᱸ ᱞᱮ ᱠᱳᱥᱤᱥᱟ᱾ ᱟᱫᱚ ᱱᱚᱣᱟ ᱫᱚ ᱟᱞᱚᱯᱮ ᱢᱮᱱᱟ ᱵᱚᱞᱮ ᱮᱠᱮᱱ ᱫᱷᱟᱢᱠᱤ ᱜᱮᱞᱮ ᱮᱢᱚᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱧᱮᱞᱟᱯᱮ, ᱮᱠᱥᱮᱱ ᱯᱮ ᱧᱮᱞᱟ ᱱᱚᱣᱟ ᱨᱮᱭᱟᱜ᱾ ᱟᱨ ᱱᱤᱭᱟᱹ ᱜᱮ ᱡᱟᱦᱟᱱᱟᱜ ᱫᱚ, ᱟᱨ ᱡᱟᱦᱟᱱᱟᱜ ᱫᱚ ᱪᱮᱫ ᱦᱚᱸ ᱵᱟᱹᱧ ᱢᱮᱱᱫᱟ᱾ ᱵᱟᱹᱠᱤ ᱟᱨ ᱡᱟᱦᱟᱱᱟᱜ ᱯᱮ ᱢᱮᱱᱮᱫ ᱠᱟᱱ ᱠᱷᱟᱡ ᱢᱮᱱ ᱫᱟᱲᱮᱭᱟᱜ ᱯᱮ᱾ ᱵᱟᱥ ᱱᱤᱭᱟᱹ ᱜᱮ᱾